ᱥᱟᱱᱟᱢ ᱜᱟᱛᱮ ᱠᱚ, ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧ ᱫᱚᱵᱚᱱ ᱧᱮᱞᱟ ᱡᱮ ᱱᱚᱣᱟ ᱢᱤᱫᱴᱟᱝ ᱱᱳᱴᱤᱥ ᱯᱟᱵᱽᱞᱤᱥ ᱠᱟᱱᱟ, ᱨᱟᱥᱴᱨᱤᱭᱚ ᱯᱚᱨᱤᱠᱠᱷᱟ ᱮᱡᱮᱱᱥᱤ, ᱱᱮᱥᱱᱟᱞ ᱴᱮᱥᱴᱤᱝ ᱮᱡᱮᱱᱥᱤ᱾ ᱚᱱᱟ ᱯᱚᱨᱤᱠᱠᱷᱟ ᱡᱟᱦᱟᱸ ᱱᱮᱴ ᱨᱮᱱᱟᱜ, ᱥᱮ ᱱᱮᱴ ᱨᱮᱱᱟᱜ ᱵᱤᱱᱤᱰ ᱡᱟᱦᱟᱸ ᱵᱚᱱ ᱞᱟᱹᱭᱮᱫ ᱛᱟᱦᱮᱸᱫ ᱡᱮ 9 ᱛᱟᱹᱨᱤᱠᱷ ᱠᱷᱚᱱᱟᱜ ᱮᱛᱚᱦᱚᱵᱚᱜᱼᱟ, ᱥᱮ 8 ᱛᱟᱹᱨᱤᱠᱷ ᱠᱷᱚᱱᱟᱜ, ᱞᱟᱦᱟ ᱢᱤᱫᱴᱟᱝ ᱱᱳᱴᱤᱥ ᱨᱮᱵᱚᱱ ᱧᱮᱞ ᱞᱮᱫᱟ 8, 9, 11, 12, ᱥᱟᱶᱛᱮ ᱛᱟᱦᱮᱸ ᱠᱟᱱᱟ 12, 13, 14 ᱟᱜᱚᱥᱴ᱾ ᱠᱤᱱᱛᱩ ᱱᱚᱣᱟ ᱨᱮᱱᱟᱜ ᱠᱟᱹᱴᱤᱡ ᱪᱩᱞᱩᱝ ᱯᱟᱵᱽᱞᱤᱠ ᱠᱟᱱᱟ ᱱᱚᱣᱟ ᱱᱳᱴᱤᱥ, 4 ᱛᱟᱹᱨᱤᱠᱷ, 4 ᱡᱩᱞᱟᱭ᱾ ᱚᱱᱟ ᱪᱮᱫ ᱧᱮᱞ ᱫᱟᱭ, ᱥᱟᱵᱡᱮᱠᱴ ᱪᱮᱫ ᱮᱢ ᱠᱟᱫᱟᱭ ᱡᱮ subject wise schedule for UGC NET December 2021 and June 2022᱾ ᱚᱱᱟ ᱡᱮ ᱱᱳᱴᱤᱥ, ᱚᱱᱟ ᱞᱮᱠᱟᱛᱮ ᱱᱚᱰᱮ ᱵᱟᱰᱟᱭᱚᱜ ᱠᱟᱱᱟ ᱡᱮ ᱚᱱᱟ ᱨᱮᱱᱟᱜ ᱢᱤᱫᱴᱟᱝ ᱱᱳᱴᱤᱥ, ᱟᱫᱚ ᱦᱚᱞᱟ ᱫᱚ ᱦᱚᱞᱟ ᱯᱟᱵᱽᱞᱤᱥ ᱠᱟᱱᱟ᱾ ᱱᱳᱴᱤᱥ ᱛᱟᱞᱟᱛᱮ ᱵᱟᱰᱟᱭ ᱦᱚᱪᱚᱭᱮᱫ ᱵᱚᱱᱟ ᱠᱚ ᱡᱮ ᱯᱚᱨᱤᱠᱠᱷᱟ ᱫᱚ ᱪᱮᱫᱠᱟ ᱦᱩᱭᱩᱜ ᱠᱟᱱᱟ, ᱡᱮ ᱥᱤᱰᱩᱞ ᱚᱱᱩᱯᱟᱛᱤ, ᱡᱮ ᱱᱚᱣᱟ ᱡᱩᱞᱟᱭ ᱪᱟᱸᱫᱳ ᱨᱮ 9, 11, 12 ᱡᱩᱞᱟᱭ, ᱱᱚᱣᱟ ᱯᱮᱭᱟ ᱛᱟᱹᱨᱤᱠᱷ ᱨᱮ ᱵᱤᱱᱤᱰ ᱦᱩᱭᱩᱜᱼᱟ᱾ ᱤᱱᱟᱹ ᱛᱟᱭᱚᱢ ᱦᱩᱭᱩᱜ ᱠᱟᱱᱟ 12, 13, 14 ᱟᱜᱚᱥᱴ, ᱚᱱᱟ ᱫᱚ ᱟᱜᱚᱥᱴ ᱪᱟᱸᱫᱳ ᱨᱮ ᱦᱩᱭᱩᱜᱼᱟ᱾ ᱱᱚᱣᱟ ᱦᱩᱭᱩᱜ ᱠᱟᱱᱟ ᱵᱟᱨ ᱫᱷᱟᱯ ᱛᱮ ᱱᱮᱴ ᱯᱚᱨᱤᱠᱠᱷᱟ ᱦᱩᱭᱩᱜᱼᱟ᱾ ᱱᱚᱣᱟ ᱨᱮ ᱛᱤᱱᱟᱹᱜ ᱥᱟᱵᱡᱮᱠᱴ ᱠᱚ ᱢᱮᱱᱟᱜ ᱟᱠᱟᱫᱟ, ᱚᱱᱟ ᱥᱟᱵᱡᱮᱠᱴ ᱦᱚᱸ ᱵᱷᱟᱜᱽ ᱵᱷᱟᱜᱽ ᱛᱮ ᱢᱮᱱᱟᱜ ᱟᱠᱟᱫᱟ᱾ ᱤᱱᱟᱹᱛᱮ ᱚᱸᱰᱮ ᱧᱮᱞ ᱛᱟᱵᱚᱱᱟ ᱢᱤᱫᱴᱟᱝ ᱫᱚᱥᱟᱨ ᱯᱮᱡᱽ ᱨᱮ ᱪᱮᱫ ᱦᱮᱱᱟᱜ ᱟᱠᱟᱫᱟ, ᱡᱮ ᱫᱚᱥᱟᱨ ᱯᱮᱡᱽ ᱨᱮ ᱧᱮᱞᱚᱜ ᱠᱟᱱᱟ ᱯᱚᱨᱤᱥᱠᱟᱨ᱾ ᱱᱚᱜᱼᱚᱭ ᱰᱮᱴ 9/7/2022, ᱥᱟᱴᱟᱨᱰᱮ, ᱱᱮᱢ ᱚᱯᱷ ᱥᱟᱵᱡᱮᱠᱴ, ᱠᱳᱰ ᱮᱵᱚᱝ ᱥᱤᱨᱤᱭᱟᱞ ᱱᱟᱢᱵᱟᱨ᱾ ᱚᱱᱟ ᱞᱮᱠᱟᱛᱮ ᱪᱮᱫ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱥᱟᱵᱡᱮᱠᱴ ᱠᱳᱰ ᱦᱩᱭᱩᱜ ᱠᱟᱱᱟ 67, 67, ᱟᱨᱠᱤᱭᱳᱞᱚᱡᱤ, ᱛᱟᱨᱯᱚᱨᱮ ᱪᱟᱭᱱᱤᱡᱽ, ᱛᱟᱨᱯᱚᱨᱮ criminology, Dogri, folk literature, French, German, Indian cultural, Japan, Konkani, Maithili, Pali, Performing Arts, Dance and Drama. ᱚᱱᱠᱟ ᱠᱟᱛᱮ 89 ᱢᱮᱱᱟᱜ ᱟᱠᱟᱫᱟ, Political including International Relation, International Studies including, ᱚᱱᱟ ᱟᱹᱰᱤ ᱢᱮᱱᱟᱜ ᱟᱠᱟᱫᱟ᱾ ᱛᱟᱨᱯᱚᱨ 16 ᱨᱮᱱᱟᱜ ᱟᱠᱟᱫᱟ Population Study, Prakrit, Rajasthani, Russian, ᱛᱟᱨᱯᱚᱨ ᱥᱚᱝᱥᱠᱨᱤᱛ ᱦᱮᱱᱟᱜᱼᱟ, ᱟᱹᱰᱤ ᱨᱚᱠᱚᱢ ᱱᱚᱣᱟ ᱦᱮᱱᱟᱜᱼᱟ ᱥᱟᱵᱡᱮᱠᱴ᱾ 81 ᱦᱮᱱᱟᱜᱼᱟ, ᱪᱮᱫ ᱦᱮᱱᱟᱜᱼᱟ? Science, Medicine and Community Health, Spanish ᱦᱮᱱᱟᱜ ᱟᱠᱟᱫᱟ, ᱛᱮᱞᱮᱜᱩ ᱢᱮᱱᱟᱜ ᱟᱠᱟᱫᱟ, ᱛᱟᱨᱯᱚᱨᱮ 55 ᱥᱟᱵᱡᱮᱠᱴ ᱠᱚᱨᱮᱱᱟᱜ Laboratory, Welfare Management, Industrial Relation, Rural and, ᱛᱟᱨᱯᱚᱨᱮ 38 ᱦᱮᱱᱟᱜ ᱟᱠᱟᱫᱟ ᱢᱟᱨᱟᱴᱷᱤ᱾ ᱱᱚᱸᱰᱮ ᱦᱩᱭᱩᱜ ᱠᱟᱱᱟ ᱥᱤᱨᱤᱭᱟᱞ ᱱᱟᱢᱵᱟᱨ 25ᱴᱤ ᱥᱤᱨᱤᱭᱟᱞ ᱱᱟᱢᱵᱟᱨ ᱦᱮᱱᱟᱜ ᱟᱠᱟᱫᱟ᱾ ᱟᱨ ᱱᱚᱣᱟ ᱠᱚᱫᱚ ᱥᱟᱵᱡᱮᱠᱴ ᱠᱳᱰ ᱞᱮᱠᱟᱛᱮ ᱢᱮᱱᱟᱜ ᱟᱠᱟᱫᱟ᱾ ᱫᱚᱥᱟᱨ ᱴᱟᱜ ᱪᱮᱫ ᱵᱚᱱ ᱧᱮᱞ ᱠᱮᱫᱟ? ᱱᱚᱣᱟ ᱫᱚ ᱦᱩᱭᱩᱜ ᱠᱟᱱᱟ 9 ᱛᱟᱹᱨᱤᱠᱷ ᱨᱮᱱᱟᱜ, 9/7/2022 ᱨᱮᱱᱟᱜ᱾ ᱛᱟᱨᱯᱚᱨ ᱵᱚᱱ ᱧᱮᱞ ᱮᱫᱟ ᱱᱚᱰᱮ ᱰᱮᱴ ᱚᱱᱩᱯᱟᱛᱮ, ᱱᱚᱰᱮ ᱰᱮᱴ ᱦᱩᱭᱩᱜ ᱠᱟᱱᱟ ᱛᱤᱱᱟᱹᱜ? 11/7/2022᱾ ᱚᱱᱟ ᱩᱱ ᱦᱤᱞᱳᱜ ᱛᱮ ᱪᱮᱫ ᱦᱩᱭᱩᱜᱼᱟ? 27 ᱱᱚᱢᱵᱚᱨ ᱨᱮᱱᱟᱜ ᱠᱟᱫᱟ, ᱠᱳᱰ ᱱᱟᱢᱵᱟᱨ ᱨᱮᱱᱟᱜ ᱠᱟᱫᱟ, ᱱᱚᱰᱮ ᱥᱤᱨᱤᱭᱟᱞ ᱱᱟᱢᱵᱟᱨ, ᱠᱳᱰ ᱱᱟᱢᱵᱟᱨ R subject name. Defence and Strategic Study, 102 code number ᱨᱮᱱᱟᱜ ᱠᱟᱫᱟ ᱦᱤᱱᱫᱩ ᱥᱴᱟᱰᱤ, 47 ᱨᱮ ᱢᱮᱱᱟᱜ ᱠᱟᱫᱟ ᱯᱷᱤᱡᱤᱠᱮᱞ ᱮᱰᱩᱠᱮᱥᱚᱱ, 59 ᱠᱳᱰ ᱱᱟᱢᱵᱟᱨ ᱨᱮᱱᱟᱜ ᱠᱟᱫᱟ ᱞᱟᱭᱵᱨᱮᱨᱤ ᱮᱱᱰ ᱤᱱᱯᱷᱚᱨᱢᱮᱥᱚᱱ ᱥᱟᱭᱮᱱᱥ, 101 ᱨᱮ ᱢᱮᱱᱟᱜ ᱠᱟᱫᱟ ᱥᱤᱫᱽᱫᱷᱤ᱾ ᱛᱟᱨᱯᱚᱨᱮ ᱦᱩᱭᱩᱜ ᱠᱟᱱᱟ 12 ᱛᱟᱹᱨᱤᱠᱷ᱾ 12 ᱛᱟᱹᱨᱤᱠᱷ ᱪᱮᱫ ᱢᱮᱱᱟᱜ ᱠᱟᱫᱟ? 12 ᱛᱟᱹᱨᱤᱠᱷ ᱨᱮᱦᱚᱸ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ ᱥᱟᱵᱡᱮᱠᱴ ᱨᱮᱱᱟᱜ ᱯᱚᱨᱤᱠᱠᱷᱟ ᱦᱩᱭᱩᱜᱼᱟ᱾ ᱦᱳᱢ ᱥᱟᱭᱮᱱᱥ ᱦᱮᱱᱟᱜᱼᱟ, ᱦᱤᱭᱩᱢᱮᱱ ᱨᱟᱭᱤᱴᱥ ᱮᱱᱰ ᱡᱟᱥᱴᱤᱥ, ᱱᱮᱯᱟᱞᱤ ᱦᱮᱱᱟᱜᱼᱟ, ᱟᱨ ᱥᱟᱭᱠᱳᱞᱚᱡᱤ ᱦᱮᱱᱟᱜ ᱠᱟᱫᱟ᱾ ᱛᱚ ᱡᱩᱞᱟᱭ ᱪᱟᱸᱫᱳ ᱨᱮ ᱡᱟᱦᱟᱸ 3 ᱛᱟᱹᱨᱤᱠᱷ ᱛᱟᱦᱮᱸ ᱠᱟᱱᱟ, ᱚᱱᱟ 3 ᱛᱟᱹᱨᱤᱠᱷ ᱨᱮᱫᱚ ᱪᱮᱫ ᱪᱮᱫ ᱥᱟᱵᱡᱮᱠᱴ ᱨᱮᱱᱟᱜ ᱵᱤᱱᱤᱰ ᱦᱩᱭᱩᱜ ᱠᱟᱱᱟ, ᱚᱱᱟ ᱫᱚᱵᱚᱱ ᱧᱮᱞ ᱠᱮᱫᱟ᱾ ᱚᱱᱠᱟᱜᱮ ᱟᱨᱦᱚᱸ ᱡᱟᱦᱟᱸ ᱟᱜᱚᱥᱴ ᱪᱟᱸᱫᱳ ᱨᱮ 3 ᱛᱟᱹᱨᱤᱠᱷ ᱢᱮᱱᱟᱜ ᱟᱠᱟᱫᱟ, 3 ᱫᱤᱱ, ᱚᱱᱟᱨᱮ ᱡᱟᱦᱟᱸ ᱥᱟᱵᱡᱮᱠᱴ ᱠᱚ ᱛᱟᱦᱮᱱᱟ, ᱚᱱᱟ ᱦᱚᱸ ᱱᱚᱝᱠᱟ ᱜᱮ ᱞᱤᱥᱴ ᱯᱚᱨᱤᱠᱠᱷᱟ ᱢᱟᱲᱟᱝ ᱜᱮ ᱠᱚ ᱮᱢᱟ, ᱢᱤᱫ ᱥᱚᱯᱛᱟ ᱢᱟᱲᱟᱝ ᱵᱟᱠᱷᱟᱱ 5-6 ᱫᱤᱱ ᱢᱟᱲᱟᱝ ᱨᱮᱠᱚ ᱮᱢᱟ ᱱᱚᱝᱠᱟ ᱞᱤᱥᱴ᱾ ᱮᱵᱚᱝ ᱩᱱᱠᱩ ᱠᱚᱣᱟᱜ ᱜᱮ ᱡᱟᱦᱟᱸ ᱡᱟᱦᱟᱸ ᱥᱟᱵᱡᱮᱠᱴ ᱨᱮᱱᱟᱜ ᱯᱚᱨᱤᱠᱠᱷᱟ ᱮᱢ ᱠᱚ, ᱡᱟᱦᱟᱸ ᱮᱯᱞᱤᱠᱮᱥᱚᱱ ᱱᱟᱢᱵᱟᱨ ᱤᱭᱟᱹ ᱠᱟᱛᱮᱫ, ᱮᱯᱞᱤᱠᱮᱥᱚᱱ ᱱᱟᱢᱵᱟᱨ, ᱰᱮᱴ ᱚᱯᱷ ᱵᱟᱨᱛᱷ ᱟᱨ ᱚᱱᱟ ᱡᱟᱦᱟᱸᱴᱟᱝ ᱯᱟᱥᱣᱟᱨᱰ ᱮᱢ ᱠᱟᱛᱮᱫ ᱥᱟᱵᱢᱤᱴ ᱠᱟᱛᱮᱫ ᱞᱮᱠᱷᱟᱱ ᱜᱮ ᱱᱚᱝᱠᱟᱱ ᱡᱟᱦᱟᱱ ᱥᱟᱵᱡᱮᱠᱴ ᱠᱚ ᱧᱮᱞ ᱦᱩᱭᱱᱟ, ᱩᱱᱠᱩᱣᱟᱜ ᱜᱮ ᱮᱰᱢᱤᱴ ᱰᱟᱣᱩᱱᱞᱳᱰᱚᱜᱼᱟ᱾ ᱮᱨᱯᱚᱨ ᱛᱟᱭᱚᱢ ᱫᱟᱨᱟᱢ ᱨᱮ ᱡᱟᱦᱟᱸᱭ ᱥᱟᱵᱡᱮᱠᱴ ᱠᱚ ᱵᱟᱹᱠᱤ ᱦᱮᱱᱟᱜᱼᱟ, ᱩᱱᱠᱩᱣᱟᱜ ᱮᱰᱢᱤᱴ ᱠᱚ ᱰᱟᱣᱩᱱᱞᱳᱰ ᱫᱟᱲᱮᱭᱟᱜᱼᱟ᱾ ᱛᱮᱦᱮᱧᱟᱜ ᱵᱷᱤᱰᱤᱭᱳ ᱫᱚ ᱱᱚᱣᱟ ᱜᱮ ᱛᱟᱦᱮᱸ ᱠᱟᱱᱟ ᱡᱮ ᱛᱟᱨ ᱢᱟᱱᱮ ᱦᱩᱭᱩᱜ ᱠᱟᱱᱟ ᱟᱨ ᱢᱤᱫ ᱪᱟᱸᱫᱳ ᱧᱟᱢᱚᱜ ᱠᱟᱱᱟ᱾ ᱥᱟᱱᱛᱟᱞᱤ ᱡᱟᱦᱟᱸᱭ ᱯᱟᱹᱴᱷᱩᱣᱟᱹ ᱠᱚ ᱢᱮᱱᱟᱜ ᱯᱮᱭᱟ, ᱚᱱᱟ ᱞᱮᱠᱟᱛᱮ ᱟᱯᱮ ᱴᱷᱮᱱ ᱢᱤᱫᱴᱟᱝ ᱟᱨᱫᱟᱥ ᱫᱚ ᱦᱩᱭᱩᱜ ᱠᱟᱱᱟ ᱡᱮ ᱟᱨᱚ ᱢᱤᱫ ᱪᱟᱸᱫᱳ ᱯᱮ ᱧᱟᱢ ᱮᱫᱟ ᱵᱟᱹᱲᱛᱤ, ᱱᱟᱭᱛᱮ ᱱᱟᱯᱟᱭ ᱛᱮ ᱯᱟᱲᱦᱟᱜ ᱛᱟᱵᱚᱱ ᱯᱮ᱾ ᱢᱤᱫ ᱪᱟᱸᱫᱳ ᱢᱚᱫᱽᱫᱷᱮ ᱨᱮ ᱟᱹᱰᱤ ᱠᱤᱪᱷᱩ ᱯᱟᱲᱦᱟᱣ ᱜᱟᱱᱚᱜᱼᱟ, ᱟᱹᱰᱤ ᱨᱚᱠᱚᱢᱟᱜ ᱡᱤᱱᱤᱥ, ᱵᱟᱝ ᱵᱟᱰᱟᱭ ᱡᱤᱱᱤᱥ ᱵᱟᱰᱟᱭ ᱜᱟᱱᱚᱜᱼᱟ᱾ ᱚᱱᱟ ᱞᱮᱠᱟᱛᱮ ᱟᱨᱚ ᱱᱚᱣᱟ ᱵᱷᱟᱵᱽᱛᱮ ᱱᱚᱣᱟ ᱫᱚ ᱵᱟᱹᱧ ᱞᱟᱹᱭᱟ ᱡᱮ ᱟᱨᱚ ᱱᱟᱯᱟᱭ ᱚᱠᱚᱡ ᱛᱮ ᱥᱟᱯᱲᱟᱣ ᱨᱮᱱᱟᱜ ᱢᱤᱫᱴᱟᱝ ᱚᱠᱛᱚ ᱢᱮᱱᱟᱜ ᱟᱠᱟᱫ ᱜᱮᱭᱟ᱾ ᱡᱟᱦᱟᱸ ᱠᱚ ᱢᱚᱱᱮ ᱦᱩᱭᱩᱜ ᱠᱟᱱ ᱛᱟᱦᱮᱸᱫ ᱡᱮ ᱥᱚᱢᱚᱭ ᱵᱟᱹᱱᱩᱜᱼᱟ, ᱚᱠᱛᱚ ᱵᱟᱹᱱᱩᱜ ᱟᱠᱟᱫᱟ, ᱟᱫᱚ ᱯᱟᱲᱦᱟᱣ ᱵᱟᱝ ᱜᱟᱱᱚᱜᱼᱟ, ᱚᱱᱠᱟ ᱫᱚ ᱵᱟᱝ᱾ ᱚᱱᱟ ᱞᱟᱹᱜᱤᱫ ᱛᱮ ᱟᱨᱚ ᱢᱤᱫᱴᱟᱝ ᱥᱚᱢᱚᱭ ᱧᱟᱢ ᱟᱠᱟᱱᱟ ᱮᱠᱥᱴᱨᱟ, ᱵᱟᱹᱲᱛᱤ ᱥᱚᱢᱚᱭ ᱞᱟᱹᱭ ᱜᱟᱱᱚᱜᱼᱟ ᱱᱚᱣᱟ ᱫᱚ᱾ ᱚᱱᱟᱛᱮ ᱡᱟᱦᱟᱸ ᱡᱤᱱᱤᱥ ᱠᱚ ᱵᱟᱝ ᱯᱟᱲᱦᱟᱣ ᱯᱩᱨᱟᱹᱣ ᱦᱩᱭ ᱠᱟᱱᱟ, ᱚᱱᱟ ᱠᱚ ᱯᱟᱲᱦᱟᱣ ᱞᱟᱹᱜᱤᱫ ᱛᱮ